ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱮᱦᱮᱧ ᱫᱚ ᱢᱤᱫᱴᱤᱡ ᱱᱚᱝᱠᱟᱱ ᱦᱚᱲ ᱵᱟᱨᱮ ᱛᱮᱵᱚᱱ ᱠᱟᱛᱷᱟᱜᱼᱟ, ᱡᱟᱦᱟᱸᱭ ᱫᱚ ᱡᱩᱫᱤ ᱟᱡᱟᱜ ᱡᱟᱦᱟᱸ ᱣᱟᱨᱰ ᱮ ᱞᱟᱹᱭ ᱦᱚᱪᱚ ᱟᱠᱟᱫ ᱥᱮ ᱡᱟᱦᱟᱸ ᱥᱚᱵᱫ ᱮ ᱞᱟᱹᱭ ᱦᱚᱪᱚ ᱟᱠᱟᱫ, ᱚᱱᱟ ᱡᱩᱫᱤ ᱟᱯᱮ ᱯᱮ ᱯᱟᱲᱦᱟᱣᱟ ᱡᱮ ᱵᱟᱝᱟ, ᱟᱯᱮ ᱦᱚᱸ ᱟᱯᱮ ᱟᱯᱮ ᱛᱮᱯᱮ ᱢᱚᱱᱮᱭᱟ ᱡᱮ ᱵᱟᱝᱟ ᱱᱚᱝᱠᱟᱱ ᱢᱟᱱᱮ ᱦᱚᱲ ᱫᱩᱱᱤᱭᱟᱹ ᱨᱮᱠᱚ ᱦᱤᱡᱩᱜ ᱠᱟᱱᱟ ᱠᱚ ᱚᱠᱟ ᱠᱷᱚᱱᱟᱜ, ᱟᱨ ᱱᱚᱝᱠᱟᱱ ᱢᱮᱱᱴᱟᱞᱤᱴᱤ ᱥᱟᱶᱛᱮ ᱵᱟᱧᱪᱟᱣ ᱟᱠᱟᱱᱟᱭ ᱪᱤᱠᱟᱹ ᱱᱩᱭ, ᱡᱟᱦᱟᱸ ᱡᱤᱱᱤᱥ ᱨᱮᱱᱟᱜ ᱫᱚ ᱪᱮᱫ ᱛᱮᱫ ᱦᱚᱸ ᱵᱟᱭ ᱵᱟᱲᱟᱭᱟ, ᱟᱨ ᱩᱱᱤ ᱚᱱᱟ ᱡᱤᱱᱤᱥ ᱨᱮ ᱨᱟᱭ ᱮᱢᱮᱜᱼᱟᱭ ᱥᱮ ᱚᱱᱟ ᱡᱤᱱᱤᱥ ᱨᱮ ᱢᱤᱫᱴᱤᱡ ᱩᱞᱴᱟᱹ ᱯᱟᱞᱴᱟᱭ ᱢᱮᱱᱮᱜᱼᱟ ᱢᱤᱫᱴᱮᱱ, ᱡᱟᱦᱟᱸᱭ ᱵᱟᱨᱮᱛᱮ ᱪᱮᱫ ᱛᱮᱫ ᱦᱚᱸ ᱵᱟᱭ ᱵᱟᱲᱟᱭᱟ, ᱩᱱᱤ ᱚᱱᱟ, ᱡᱟᱦᱟᱸᱭ ᱫᱚ ᱢᱚᱦᱟᱛᱢᱟ ᱜᱟᱱᱫᱷᱤᱭᱟᱜ ᱢᱟᱱᱮ ᱪᱮᱫ ᱛᱮᱫ ᱦᱚᱸ ᱵᱟᱠᱚ ᱵᱟᱲᱟᱭᱟ, ᱩᱱᱠᱩ ᱢᱚᱦᱟᱛᱢᱟ ᱜᱟᱱᱫᱷᱤᱭᱟᱜ ᱠᱚ ᱵᱤᱨᱳᱫᱟ ᱥᱮ ᱠᱚ ᱢᱮᱱᱟ ᱠᱟᱱ ᱡᱤᱱᱤᱥ ᱠᱟᱱᱟ ᱱᱩᱭ ᱵᱷᱤᱛᱤᱨ ᱨᱮᱦᱚᱸ ᱱᱚᱜᱼᱚ ᱱᱚᱝᱠᱟᱱ ᱠᱤᱲᱟ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱠᱤᱲᱟ ᱢᱮᱱᱟᱜ ᱟᱠᱟᱫ ᱠᱚᱣᱟ, ᱡᱟᱦᱟᱸᱭ ᱫᱚᱠᱚ ᱞᱟᱹᱭᱟ ᱢᱚᱦᱟᱛᱢᱟ ᱜᱟᱱᱫᱷᱤ ᱫᱚ ᱟᱹᱰᱤ ᱯᱷᱟᱞᱛᱩ ᱦᱚᱲ ᱠᱟᱱᱟᱭ, ᱥᱮ ᱩᱱᱤ ᱫᱚ ᱱᱚᱣᱟ ᱫᱤᱥᱚᱢ ᱞᱟᱜᱟᱱ ᱛᱮ ᱪᱮᱫ ᱦᱚᱸ ᱵᱟᱭ ᱪᱤᱠᱟᱹ ᱟᱠᱟᱫᱼᱟ, ᱥᱮ ᱢᱤᱫᱴᱤᱡ ᱪᱟᱨᱠᱷᱟ ᱵᱚᱫᱚᱞ ᱛᱮᱜᱮ ᱱᱚᱣᱟ ᱫᱤᱥᱚᱢᱮ ᱟᱡᱟᱫ ᱟᱠᱟᱫᱼᱟ᱾ ᱡᱟᱦᱟᱸ ᱞᱮᱠᱟ ᱫᱚ ᱩᱱᱠᱩ ᱫᱚ ᱪᱮᱫ ᱦᱚᱸ ᱵᱟᱠᱚ ᱵᱟᱲᱟᱭᱟ ᱢᱚᱦᱟᱛᱢᱟ ᱜᱟᱱᱫᱷᱤ ᱵᱤᱥᱚᱭ ᱛᱮ, ᱡᱟᱦᱟᱸᱭ ᱠᱚᱠᱚ ᱵᱤᱨᱳᱫ ᱟᱠᱚ ᱦᱚᱸ ᱦᱩᱭ ᱫᱟᱲᱮᱭᱟᱜᱼᱟ᱾ ᱡᱟᱦᱟᱸᱭ ᱯᱮ ᱧᱮᱞᱮ ᱠᱟᱱᱟ, ᱱᱩᱭ ᱫᱚ ᱥᱤᱵᱪᱚᱨᱚᱱ ᱦᱮᱢᱵᱨᱚᱢ ᱠᱟᱱᱟᱭ, ᱟᱨ ᱱᱩᱭ ᱫᱚ ᱱᱚᱣᱟᱭ ᱢᱮᱱ ᱦᱚᱪᱚᱭᱮᱫᱼᱟ ᱡᱮ ᱵᱟᱝᱟ, ᱡᱟᱦᱟᱸ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱞᱮᱠᱟᱭ ᱞᱟᱹᱭ ᱦᱚᱪᱚᱭᱮᱫᱼᱟ ᱡᱮ ᱵᱟᱝᱟ ᱯᱚᱱᱰᱤᱛ ᱨᱚᱜᱷᱩᱱᱟᱛᱷ ᱢᱩᱨᱢᱩ ᱰᱮᱥ ᱦᱮ, ᱢᱟᱱᱮ ᱯᱮ ᱴᱷᱤᱠᱟᱹᱭ ᱜᱮᱭᱟ, BC ᱦᱮ, ᱚᱱᱮ ᱚᱱᱠᱟ ᱢᱤᱫᱴᱤᱡ ᱠᱟᱛᱷᱟᱭ ᱞᱟᱹᱭ ᱦᱚᱪᱚᱭᱮᱫᱼᱟ᱾ ᱛᱚ ᱡᱚᱵᱠᱤ ᱱᱩᱭ ᱵᱟᱨᱮᱛᱮ ᱪᱮᱫ ᱦᱚᱸ ᱵᱟᱭ ᱵᱟᱲᱟᱭᱟ᱾ ᱟᱨᱦᱚᱸᱭ ᱞᱟᱹᱭᱮᱫᱼᱟ, "ᱠᱤᱥᱤ ᱠᱚ ᱟᱯᱚᱛᱛᱤ ᱦᱮ ᱛᱚ ᱠᱚᱢᱮᱱᱴ ᱢᱮ ᱟᱯᱚᱛᱛᱤ ᱫᱚᱨᱡᱽ ᱠᱟᱨᱮ, ᱢᱮ ᱩᱥᱠᱟ ᱜᱟᱸᱲ ᱯᱷᱟᱲ ᱠᱮ ᱨᱟᱠᱷ ᱫᱩᱝᱜᱟ᱾" ᱢᱟᱱᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱚᱠᱟ ᱞᱮᱠᱟᱱ ᱠᱟᱛᱷᱟᱭ ᱞᱟᱹᱭ ᱦᱚᱪᱚ ᱟᱠᱟᱫ ᱱᱩᱭ ᱱᱚᱣᱟ ᱡᱤᱱᱤᱥ ᱨᱮ, ᱡᱮ ᱵᱟᱝᱟ ᱜᱟᱸᱲ ᱯᱷᱟᱲ ᱠᱮ ᱨᱟᱠᱷ ᱫᱩᱝᱜᱟ᱾ ᱡᱟᱦᱟᱸ ᱞᱮᱠᱟ ᱫᱚ ᱢᱟᱱᱮ ᱛᱤᱱᱟᱹᱜ ᱜᱟᱱ ᱟᱡ ᱮ ᱪᱟᱜᱟᱲ ᱵᱟᱲᱟ ᱟᱠᱟᱫ ᱛᱟᱠᱚ ᱞᱮᱠᱟ, ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚᱭᱮᱫᱼᱟ᱾ ᱟᱨ ᱟᱹᱰᱤ ᱜᱟᱱ ᱦᱚᱲ ᱜᱮ ᱱᱚᱣᱟ ᱫᱚᱯᱮ ᱟᱸᱡᱚᱢ ᱟᱠᱟᱫ ᱠᱚᱣᱟ ᱡᱮ ᱵᱟᱝᱟ ᱟᱹᱰᱤ ᱜᱟᱱ ᱦᱚᱲ ᱜᱮᱠᱚ ᱞᱟᱹᱭᱟ, "ᱜᱟᱸᱲ ᱯᱷᱟᱲ ᱫᱩᱝᱜᱟ, ᱮ ᱠᱟᱨ ᱫᱩᱝᱜᱟ, ᱳ ᱠᱟᱨ ᱫᱩᱝᱜᱟ", ᱡᱚᱵᱠᱤ ᱦᱟᱹᱠᱤᱠᱟᱛ ᱨᱮᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱢ ᱢᱤᱫᱴᱤᱡ ᱱᱚᱣᱟ ᱫᱚ ᱥᱚᱢᱵᱷᱚᱵ ᱠᱟᱱᱟ ᱡᱮ ᱵᱟᱝᱟ ᱟᱢ ᱢᱤᱫ ᱦᱚᱲᱟᱜ ᱢᱟᱱᱮ ᱜᱟᱸᱲ ᱯᱷᱟᱲᱟᱣ ᱫᱷᱟᱹᱵᱤᱡ ᱥᱚᱢᱚᱭ ᱮᱢᱟᱢᱟᱭ ᱥᱮ ᱯᱷᱟᱲᱟᱣ ᱦᱚᱪᱚ ᱟᱢᱟᱭ? ᱢᱟᱱᱮ ᱱᱚᱣᱟ ᱫᱚ ᱚᱱᱠᱟᱱ ᱦᱚᱲ ᱜᱮᱠᱚ ᱞᱟᱹᱭ ᱫᱟᱲᱮᱭᱟᱜᱼᱟ ᱡᱟᱦᱟᱸᱭ ᱫᱚ ᱢᱟᱱᱮ ᱯᱷᱟᱞᱛᱩ ᱠᱟᱛᱷᱟ ᱵᱟᱠᱣᱟᱥ ᱜᱤᱰᱤ, ᱡᱟᱦᱟᱸ ᱨᱮᱱᱟᱜ ᱫᱚ ᱠᱳᱱᱳ ᱞᱚᱡᱤᱠ ᱜᱮ ᱵᱟᱝᱟ, ᱠᱳᱱᱳ ᱠᱟᱛᱷᱟ ᱫᱚ ᱚᱠᱟᱨᱮ ᱞᱟᱜᱟᱣ ᱜᱮ ᱵᱟᱭ ᱞᱟᱜᱟᱜᱼᱟ, ᱱᱚᱜᱼᱚ ᱱᱚᱝᱠᱟᱱ ᱠᱟᱛᱷᱟ ᱠᱚ ᱞᱟᱹᱭᱟ᱾ "ᱠᱤᱥᱤ ᱠᱟ ᱟᱯᱚᱛᱛᱤ ᱫᱚᱨᱡᱽ ᱦᱮ ᱛᱚ ᱠᱚᱢᱮᱱᱴ ᱢᱮ ᱟᱯᱚᱛᱛᱤ ᱫᱚᱨᱡᱽ ᱠᱟᱨᱮ", ᱠᱚᱢᱮᱱᱴ ᱨᱮ ᱟᱯᱚᱛᱛᱤ ᱫᱚᱨᱡᱽ ᱠᱟᱨᱮ ᱢᱟᱱᱮ ᱫᱚ ᱪᱮᱫ? ᱱᱚᱣᱟ ᱨᱮᱱᱟᱜ ᱥᱚᱢᱟᱫᱷᱟᱱ ᱢᱟ ᱵᱟᱢ ᱮᱢ ᱫᱟᱲᱮᱭᱟᱜᱼᱟ᱾ ᱡᱮ ᱡᱟᱦᱟᱸ ᱟᱢ ᱢᱤᱫᱴᱤᱡ ᱟᱯᱚᱛᱛᱤᱡᱚᱱᱚᱠ ᱢᱤᱫᱴᱤᱡ ᱠᱟᱛᱷᱟᱢ ᱞᱟᱹᱭ ᱠᱟᱜᱼᱟ, ᱥᱮ ᱢᱤᱫᱴᱤᱡ ᱡᱟᱦᱟᱸ ᱫᱚ ᱠᱷᱟᱨᱟᱯ ᱠᱟᱛᱷᱟᱢ ᱞᱟᱹᱭ ᱠᱟᱜᱼᱟ, ᱡᱮ ᱱᱚᱝᱠᱟᱱ ᱜᱮᱭᱟᱭ ᱢᱤᱫᱴᱮᱱ ᱯᱚᱱᱰᱤᱛ ᱨᱚᱜᱷᱩᱱᱟᱛᱷ ᱢᱩᱨᱢᱩ, ᱛᱚ ᱡᱩᱫᱤ ᱡᱟᱦᱟᱸᱭ ᱟᱯᱚᱛᱛᱤ ᱢᱮᱱᱟᱜ ᱟᱠᱟᱫ ᱛᱟᱯᱮ ᱠᱷᱟᱱ ᱜᱟᱸᱲ ᱯᱷᱟᱲ ᱠᱮ ᱨᱟᱠᱷ ᱫᱩᱝᱜᱟ᱾ ᱱᱚᱣᱟ ᱠᱚᱫᱚ ᱵᱟᱹᱵᱩ ᱯᱷᱟᱞᱛᱩ ᱠᱟᱛᱷᱟ ᱠᱟᱱᱟ᱾ ᱦᱩᱭ ᱫᱟᱲᱮᱭᱟᱜᱼᱟ ᱱᱚᱝᱠᱟᱱ ᱠᱚᱫᱚ ᱢᱤᱫᱴᱤᱡ ᱮᱢ ᱢᱮᱱ ᱫᱟᱲᱮᱭᱟᱠᱚᱣᱟ ᱡᱟᱦᱟᱸᱭ ᱫᱚᱠᱚ ᱢᱮᱛᱟ ᱠᱚᱣᱟ ᱱᱟᱡᱟᱭᱮᱡᱽ ᱟᱣᱞᱟᱫ᱾ ᱱᱚᱝᱠᱟᱱ ᱠᱚᱫᱚ ᱱᱟᱡᱟᱭᱮᱡᱽ ᱟᱣᱞᱟᱫ᱾ ᱢᱟᱱᱮ ᱫᱚ ᱱᱚᱝᱠᱟ, ᱡᱤᱱᱤᱥᱴᱟ ᱫᱚ ᱱᱚᱝᱠᱟ ᱠᱟᱱᱟ ᱡᱮ ᱵᱟᱝᱟ, ᱱᱩᱠᱩ ᱫᱚ ᱱᱤᱡᱮᱨ ᱵᱟᱵᱟ ᱵᱟᱝ ᱦᱚᱦᱚ ᱠᱟᱛᱮᱫ, ᱢᱟᱱᱮ ᱮᱴᱟᱜ ᱟᱹᱛᱩ ᱥᱩᱨ ᱠᱚᱨᱮᱱ, ᱢᱟᱱᱮ ᱚᱲᱟᱜ ᱥᱩᱨ ᱠᱚᱨᱮᱱ ᱮᱴᱟᱜ ᱦᱚᱲ ᱠᱚ ᱵᱟᱵᱟ ᱟᱠᱚᱣᱟ᱾ ᱱᱚᱝᱠᱟᱱ ᱠᱚᱫᱚ ᱱᱟᱡᱟᱭᱮᱡᱽ ᱟᱣᱞᱟᱫ ᱦᱚᱸᱢ ᱢᱮᱱ ᱫᱟᱲᱮᱭᱟᱠᱚᱣᱟ᱾ ᱪᱮᱫᱟᱜ ᱥᱮ ᱟᱢ ᱡᱩᱫᱤ, ᱴᱷᱤᱠ ᱜᱮᱭᱟ, ᱟᱹᱰᱤᱜᱟᱱ ᱦᱚᱲ ᱫᱚ ᱡᱮᱢᱚᱱ ᱡᱟᱦᱟᱸ ᱞᱮᱠᱟ ᱱᱤᱛᱚᱜ ᱡᱳᱨᱥᱳᱨ ᱪᱟᱹᱞᱩ ᱠᱟᱱᱟ ᱡᱮ ᱵᱟᱝᱟ, ᱚᱞᱪᱤᱠᱤ ᱠᱚ ᱵᱤᱨᱳᱫᱷ ᱮᱫᱟ ᱠᱚ ᱟᱨ ᱥᱮ ᱢᱟᱲᱟᱝ ᱦᱚᱸᱠᱚ ᱵᱤᱨᱳᱫᱷ ᱟᱠᱟᱫᱼᱟ᱾ ᱟᱨ ᱱᱚᱣᱟ ᱤᱫᱤ ᱠᱟᱛᱮ ᱫᱚ ᱡᱟᱦᱟᱸ ᱨᱮ ᱵᱟᱝ ᱡᱟᱦᱟᱸ ᱨᱮ ᱯᱚᱱᱰᱤᱛ ᱨᱚᱜᱷᱩᱱᱟᱛᱷ ᱢᱩᱨᱢᱩ ᱦᱚᱸᱠᱚ ᱵᱤᱨᱳᱫᱷᱮ ᱠᱟᱱᱟ ᱢᱤᱫ ᱯᱨᱚᱠᱟᱨ ᱛᱮᱫᱚ ᱧᱮᱞᱚᱜ ᱠᱟᱱᱟ᱾ ᱟᱨ ᱱᱩᱠᱩ ᱫᱚ ᱱᱚᱝᱠᱟᱱ ᱦᱚᱲ ᱠᱟᱱᱟ ᱠᱚ ᱡᱮ ᱵᱟᱝᱟ, ᱡᱩᱫᱤ ᱪᱚᱞᱚ ᱴᱷᱤᱠ ᱜᱮᱭᱟ, ᱤᱧ ᱢᱟᱱᱟᱣ ᱮᱱᱟᱹᱧ ᱡᱮ ᱵᱟᱝᱟ ᱟᱢ ᱚᱞᱪᱤᱠᱤ ᱵᱟᱢ ᱠᱩᱥᱤᱭᱟᱜ ᱠᱟᱱᱟ, ᱚᱱᱟ ᱵᱟᱢ ᱥᱟᱯᱳᱨᱴᱮᱜᱼᱟ, ᱚᱱᱟ ᱟᱢ ᱥᱚᱢᱚᱨᱛᱷᱚᱱ ᱨᱮ ᱵᱟᱹᱱᱩᱜ ᱟᱠᱟᱫ ᱢᱮᱭᱟ, ᱴᱷᱤᱠ ᱜᱮᱭᱟ᱾ ᱛᱚ ᱚᱱᱟ ᱢᱮᱱᱛᱮᱧ ᱡᱮ ᱵᱟᱝᱟ ᱢᱤᱫᱴᱤᱡ ᱡᱟᱦᱟᱸᱭ ᱠᱚ ᱢᱟᱱᱟᱣᱮᱭᱟ ᱥᱮ ᱡᱟᱦᱟᱸᱭ ᱟᱹᱰᱤ ᱦᱚᱲᱟᱜ ᱢᱤᱫᱴᱤᱡ ᱯᱟᱹᱛᱭᱟᱹᱣ ᱢᱮᱱᱟᱜ ᱟᱠᱟᱫ ᱛᱟᱠᱚᱣᱟ ᱥᱮ ᱵᱟᱝᱟ ᱢᱤᱫᱴᱤᱡ ᱟᱥᱛᱷᱟ ᱨᱮᱱᱟᱜ ᱵᱮᱯᱟᱨ ᱢᱮᱱᱟᱜ ᱟᱠᱟᱫ ᱛᱟᱠᱚᱣᱟ ᱡᱮ ᱵᱟᱝᱟ ᱟᱞᱮ ᱢᱤᱫᱴᱤᱡ ᱱᱚᱣᱟ ᱯᱮᱦᱪᱟᱱᱮ ᱮᱢ ᱟᱠᱟᱫ ᱞᱮᱭᱟ ᱡᱮ ᱵᱟᱝᱟ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱞᱤᱯᱤ, ᱢᱟᱱᱮ ᱩᱱᱤ ᱱᱚᱣᱟ ᱥᱠᱨᱤᱯᱴ ᱛᱮᱭᱟᱨ ᱠᱟᱛᱮ ᱟᱞᱮ ᱴᱷᱮᱱ 1925 ᱨᱮ ᱯᱟᱵᱽᱞᱤᱥ ᱠᱟᱛᱮ ᱢᱤᱫᱴᱤᱡ ᱯᱮᱦᱪᱟᱱᱮ ᱮᱢ ᱟᱠᱟᱫ ᱞᱮᱭᱟ ᱡᱮ ᱵᱟᱝᱟ ᱟᱵᱚ ᱥᱟᱱᱛᱟᱲ ᱫᱚ ᱱᱚᱣᱟ ᱛᱮᱵᱚᱱ ᱚᱞᱚᱜᱼᱟ ᱢᱮᱱᱛᱮ᱾ ᱚᱱᱟ ᱡᱤᱱᱤᱥ ᱨᱮᱢ ᱵᱤᱨᱳᱫᱷ ᱠᱮᱜᱼᱟ, ᱴᱷᱤᱠ ᱜᱮᱭᱟ᱾ ᱛᱚ ᱵᱮᱠᱛᱤᱜᱚᱛ ᱛᱚ ᱟᱞᱚᱢ ᱴᱤᱯᱯᱚᱬᱤᱭᱟ ᱩᱱᱤ ᱵᱟᱨᱮᱛᱮ, ᱪᱮᱫᱟᱜ ᱥᱮ ᱟᱹᱰᱤ ᱦᱚᱲ ᱩᱱᱤ ᱠᱚ ᱢᱟᱱᱟᱣᱮᱭᱟ ᱢᱤᱫᱴᱤᱡ ᱡᱮ ᱵᱟᱝᱟ ᱱᱩᱭ ᱢᱤᱫᱴᱤᱡ ᱟᱞᱮ ᱞᱟᱜᱟᱱ ᱛᱮ ᱢᱤᱫᱴᱤᱡ ᱦᱚᱨ ᱰᱟᱦᱟᱨ ᱥᱮ ᱢᱤᱫᱴᱤᱡ ᱞᱤᱯᱤ ᱞᱮᱠᱟᱱ ᱪᱤᱱᱦᱟᱹᱭ ᱮᱢ ᱟᱠᱟᱫ ᱞᱮᱭᱟ ᱥᱮ ᱥᱟᱱᱛᱟᱲ ᱠᱚ ᱞᱟᱜᱟᱱᱮ ᱵᱟᱹᱜᱤ ᱦᱚᱴᱚ ᱟᱠᱟᱫᱼᱟ᱾ ᱛᱚ ᱟᱢ ᱵᱟᱢ ᱠᱩᱥᱤᱭᱟᱜᱼᱟ, ᱦᱩᱭ ᱫᱟᱲᱮᱭᱟᱜᱼᱟ᱾ ᱛᱚ ᱚᱱᱟ ᱢᱮᱱᱛᱮ ᱱᱚᱣᱟ ᱢᱮᱱ ᱫᱚ ᱠᱷᱟᱨᱟᱯ ᱜᱮᱭᱟ᱾ ᱚᱱᱠᱟ ᱫᱚ ᱡᱟᱦᱟᱸ ᱞᱮᱠᱟ ᱦᱚᱸ, ᱡᱩᱫᱤ ᱱᱚᱣᱟ ᱨᱮ ᱟᱢ ᱡᱟᱦᱟᱱᱟᱜ ᱠᱷᱟᱨᱟᱯᱮᱢ, ᱡᱟᱦᱟᱸ ᱞᱮᱠᱟ ᱚᱞᱪᱤᱠᱤ ᱵᱤᱨᱳᱫᱷᱤ ᱠᱚᱠᱚ ᱵᱤᱨᱳᱫᱷᱮᱜᱼᱟ ᱡᱮ ᱵᱟᱝᱟ ᱱᱚᱣᱟ ᱫᱚ ᱟᱱᱥᱟᱭᱮᱱᱴᱤᱯᱷᱤᱠ ᱜᱮᱭᱟ ᱥᱮ ᱱᱚᱣᱟ ᱨᱮ ᱛᱟᱨᱠ ᱞᱮ ᱮᱢ ᱫᱟᱲᱮᱭᱟᱜᱼᱟ᱾ ᱟᱢ ᱡᱮ ᱱᱚᱣᱟ ᱠᱟᱛᱷᱟᱢ ᱞᱟᱹᱭ ᱠᱟᱜᱼᱟ, ᱱᱚᱣᱟ ᱠᱟᱛᱷᱟ ᱨᱮᱱᱟᱜ ᱟᱢ ᱛᱟᱨᱠᱮᱢ ᱮᱢ ᱫᱟᱲᱮᱭᱟᱜᱼᱟ? ᱪᱮᱫ ᱠᱟᱛᱷᱟᱢ ᱞᱟᱹᱭ ᱠᱟᱜᱼᱟ? ᱥᱮ ᱟᱨᱦᱚᱸᱢ ᱞᱟᱹᱭ ᱦᱚᱪᱚᱭᱟ ᱟᱫᱚ ᱜᱟᱲ ᱯᱷᱟᱲ ᱠᱮ ᱨᱟᱠᱷ ᱫᱮᱝᱜᱮ? ᱪᱟᱜᱟᱲ ᱵᱟᱲᱟ ᱟᱠᱟᱫ ᱛᱟᱠᱚᱣᱟᱢ ᱥᱮ ᱟᱢᱟᱜ ᱠᱚ ᱪᱟᱜᱟᱲ ᱵᱟᱲᱟ ᱟᱠᱟᱫ ᱛᱮ ᱟᱢ ᱴᱷᱮᱱ ᱮᱠᱥᱯᱤᱨᱤᱭᱮᱱᱥ ᱢᱮᱱᱟᱜ ᱟᱠᱟᱫᱼᱟ ᱱᱚᱣᱟ ᱪᱟᱜᱟᱲ ᱨᱮᱱᱟᱜ ᱫᱚ? ᱛᱚ ᱱᱩᱭ ᱵᱟᱨᱮᱛᱮ ᱪᱮᱫ ᱯᱮ ᱞᱟᱹᱭᱟ? ᱱᱚᱜᱼᱚ ᱱᱚᱝᱠᱟᱱ, ᱢᱟᱱᱮ ᱢᱤᱫ ᱦᱤᱥᱟᱹᱵ ᱛᱮᱫᱚ ᱞᱟᱹᱭ ᱞᱮᱠᱷᱟᱱ ᱫᱚ ᱡᱟᱦᱟᱸ ᱫᱚ ᱵᱤᱫᱷᱩᱣᱟᱹ ᱜᱤᱫᱽᱨᱟᱹ, ᱡᱟᱦᱟᱸ ᱨᱮᱱ ᱫᱚ ᱟᱯᱟᱛ ᱨᱮᱱᱟᱜ ᱠᱳᱱᱳ ᱰᱷᱚᱝ ᱵᱟᱝᱟ᱾ ᱛᱚ ᱱᱚᱣᱟ ᱫᱚ ᱮᱠᱪᱩᱭᱮᱞᱤ ᱢᱮᱱ ᱫᱚ ᱵᱟᱭ ᱡᱩᱛᱩᱜ ᱠᱟᱱᱟ, ᱪᱮᱫᱟᱜ ᱥᱮ ᱱᱩᱭ ᱡᱟᱦᱟᱸᱭ ᱵᱷᱩᱞ ᱠᱮᱜᱼᱟ, ᱱᱩᱭ ᱠᱷᱟᱹᱛᱤᱨ ᱛᱮ ᱱᱩᱭ ᱨᱤᱱ ᱮᱸᱜᱟᱛ ᱟᱯᱟᱛ ᱠᱷᱟᱨᱟᱯ ᱣᱟᱨᱰ ᱢᱮᱱ ᱦᱚᱸ ᱵᱟᱭ ᱡᱩᱛᱩᱜ ᱠᱟᱱᱟ, ᱡᱟᱦᱟᱸ ᱫᱚ ᱵᱷᱩᱞ ᱠᱟᱱᱟ᱾ ᱛᱚ ᱱᱩᱭ ᱜᱮ ᱢᱮᱱ ᱫᱚ ᱡᱩᱛᱩᱜᱼᱟ᱾ ᱟᱨ ᱱᱩᱭ ᱫᱚ ᱚᱱᱠᱟ ᱯᱷᱟᱞᱛᱩ ᱦᱚᱲ ᱫᱚ ᱢᱟᱱᱮ ᱫᱷᱟᱹᱨᱛᱤ ᱨᱮ ᱢᱮᱱᱟᱜ ᱟᱠᱟᱫ ᱠᱚᱜᱮᱭᱟ, ᱱᱩᱠᱩ ᱫᱚ ᱢᱤᱫᱴᱤᱡ ᱱᱟᱡᱟᱭᱡᱽ ᱚᱞᱟᱫ ᱵᱚᱱ ᱢᱮᱱ ᱫᱟᱲᱮᱭᱟᱠᱚᱣᱟ᱾ ᱛᱚ ᱪᱚᱞᱚ ᱴᱷᱤᱠ ᱜᱮᱭᱟ, ᱱᱩᱭ ᱤᱫᱤ ᱠᱟᱛᱮ ᱟᱯᱮᱭᱟᱜ ᱪᱮᱫ ᱨᱟᱭ ᱛᱟᱯᱮ, ᱱᱚᱣᱟ ᱵᱟᱨᱮᱛᱮ ᱪᱮᱫ ᱯᱮ ᱢᱮᱱ ᱦᱚᱪᱚᱭᱮᱫᱼᱟ, ᱛᱚ ᱱᱚᱣᱟ ᱠᱚᱢᱮᱱᱴ ᱨᱮ ᱱᱤᱦᱟᱹᱛ ᱯᱮ ᱞᱟᱹᱭᱟ᱾ ᱟᱨ ᱱᱩᱭᱟᱜ ᱯᱷᱮᱥᱵᱩᱠ ᱨᱮ ᱥᱮᱱ ᱠᱟᱛᱮᱫ ᱠᱟᱹᱴᱤᱡ ᱠᱚᱢᱮᱱᱴ ᱫᱚ ᱠᱚᱢᱮᱱᱴ ᱧᱚᱜ ᱟᱭ ᱯᱮᱜᱮ, ᱥᱮ ᱠᱟᱹᱴᱤᱡ ᱢᱮᱱ ᱫᱚ ᱢᱮᱛᱟᱭ ᱯᱮᱜᱮ ᱡᱮ ᱵᱟᱝᱟ ᱟᱢ ᱡᱟᱦᱟᱸ ᱠᱟᱛᱷᱟᱢ ᱞᱟᱹᱭ ᱦᱚᱪᱚᱭᱮᱫᱼᱟ ᱡᱮ ᱵᱟᱝᱟ ᱱᱚᱣᱟ ᱡᱮ ᱟᱢ ᱯᱨᱩᱯᱷ ᱫᱟᱲᱮᱭᱟᱜ ᱟᱢ, ᱥᱮ ᱱᱚᱣᱟ ᱫᱚ ᱠᱷᱟᱹᱞᱤ ᱯᱟᱜᱽᱞᱟ ᱠᱚ ᱥᱮᱛᱟ ᱠᱚ ᱞᱮᱠᱟ ᱵᱷᱩᱜ ᱜᱤᱰᱤ ᱵᱷᱩᱜ ᱠᱟᱱᱟᱢ᱾ ᱛᱚ ᱱᱚᱣᱟ ᱵᱷᱤᱰᱤᱭᱳ ᱨᱮᱫᱚ ᱱᱤᱭᱟᱹ ᱜᱮ, ᱟᱨ ᱠᱚᱢᱮᱱᱴ ᱫᱚ ᱱᱤᱦᱟᱹᱛᱤ ᱠᱚᱢᱮᱱᱴ ᱯᱮ, ᱟᱨ ᱱᱩᱭᱟᱜ ᱯᱷᱮᱥᱵᱩᱠ ᱨᱮ ᱥᱮᱱ ᱠᱟᱛᱮ ᱢᱤᱫ ᱫᱷᱟᱣ ᱱᱩᱭᱟᱜ ᱠᱷᱚᱵᱚᱨ ᱦᱟᱛᱟᱣ ᱯᱮ᱾ ᱛᱚ ᱪᱚᱞᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾